ᱦᱟᱭ ᱯᱷᱨᱮᱱᱰ, ᱥᱟᱱᱟᱢ ᱠᱚᱜᱮ ᱡᱚᱦᱟᱨ᱾ ᱤᱧ ᱜᱮ ᱩᱢᱮᱥ, ᱟᱨ ᱛᱮᱦᱮᱧᱟᱜ ᱫᱚᱦᱲᱟ ᱛᱮ ᱵᱞᱚᱜ ᱨᱮ ᱟᱯᱮ ᱥᱟᱱᱟᱢᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱱᱚᱣᱟ ᱥᱤᱛᱩᱝ ᱟᱨ ᱥᱟᱶᱛᱮ ᱩᱫᱽᱜᱟᱹᱨ ᱟᱨ ᱥᱟᱶᱛᱮ ᱤᱧ ᱨᱮᱱ ᱜᱟᱛᱮ ᱠᱚᱲᱟ ᱱᱚᱸᱰᱮᱧ ᱱᱮᱣᱛᱟ ᱠᱟᱫᱮᱭᱟ, ᱟᱨ ᱤᱧ ᱱᱚᱸᱰᱮ ᱞᱤᱧ ᱦᱮᱡ ᱧᱟᱯᱟᱢ ᱠᱟᱱᱟ ᱱᱚᱣᱟ ᱟᱹᱰᱤ ᱡᱩᱰᱟᱹᱥᱤ ᱱᱚᱣᱟ ᱫᱟᱨᱮ ᱩᱢᱩᱞ ᱨᱮ᱾ ᱱᱩᱭ ᱴᱷᱮᱱ ᱠᱷᱚᱱ ᱩᱯᱨᱩᱢ ᱤᱧ ᱦᱟᱛᱟᱣᱟ᱾ ᱢᱟ, ᱟᱢᱟᱜ ᱧᱩᱛᱩᱢ ᱞᱟᱹᱭ ᱛᱟᱞᱟᱝ ᱢᱮ᱾ ᱦᱟᱭ, ᱤᱧ ᱜᱮ ᱦᱟᱹᱨᱤᱞᱟᱞ ᱥᱚᱨᱮᱱ᱾ ᱟᱨ ᱟᱥᱚᱜ ᱠᱟᱹᱱᱟᱹᱧ ᱡᱟᱹᱱᱤᱡ ᱱᱚᱣᱟ ᱩᱫᱽᱜᱟᱹᱨ ᱥᱤᱛᱩᱝ ᱨᱮ ᱟᱯᱮ ᱠᱚᱦᱚᱸ ᱟᱹᱰᱤ ᱢᱩᱥᱠᱤᱞ ᱨᱮᱜᱮ ᱦᱮᱱᱟᱜ ᱯᱮᱭᱟ᱾ ᱟᱹᱞᱤᱧ ᱪᱮᱫ ᱞᱮᱠᱟ ᱦᱮᱱᱟᱜ ᱞᱤᱧᱟᱹ ᱱᱤᱛᱚᱜ ᱱᱩᱭ ᱱᱚᱣᱟ ᱩᱫᱽᱜᱟᱹᱨ ᱨᱟᱸᱜᱟᱞ ᱨᱮ᱾ ᱩᱫᱽᱜᱟᱹᱨ ᱨᱟᱸᱜᱟᱞ ᱨᱮ᱾ ᱵᱚᱞᱮ ᱚᱲᱟᱜ ᱨᱮ ᱛᱟᱦᱮᱱ ᱦᱚᱸ ᱵᱟᱝ ᱥᱟᱱᱟ ᱠᱟᱱ᱾ ᱟᱨ ᱤᱱᱟᱹ ᱟᱹᱞᱤᱧ ᱫᱚ ᱟᱹᱰᱤ ᱢᱮᱱ ᱠᱮᱭᱟᱢ, ᱟᱹᱞᱤᱧ ᱫᱚ ᱥᱟᱦᱟᱨ ᱠᱷᱚᱱ ᱫᱚ ᱵᱟᱹᱞᱤᱧ ᱵᱤᱞᱚᱝ ᱫᱟ, ᱟᱹᱞᱤᱧ ᱫᱚ ᱟᱹᱛᱩ ᱠᱷᱚᱱ ᱜᱮ᱾ ᱢᱮᱱ ᱠᱮᱭᱟᱢ ᱚᱠᱚᱭ ᱵᱟᱡᱟᱨ ᱨᱮᱱ ᱦᱚᱲ ᱫᱚ ᱵᱟᱝ ᱠᱟᱱᱟᱞᱤᱧ, ᱟᱹᱞᱤᱧ ᱫᱚ ᱟᱹᱛᱩ ᱨᱮᱱ ᱦᱚᱲ ᱠᱟᱱ ᱜᱮᱭᱟᱞᱤᱧ᱾ ᱟᱨ ᱟᱞᱮ ᱥᱮᱫ ᱫᱚ ᱟᱹᱰᱤ ᱠᱚᱢ ᱚᱱᱟ ᱵᱤᱡᱽᱞᱤ ᱞᱟᱭᱤᱱ ᱫᱚ ᱦᱤᱡᱩᱜᱼᱟ, ᱚᱱᱟ ᱤᱭᱟᱹᱛᱮ ᱥᱚᱢᱚᱭ ᱧᱟᱢ ᱠᱟᱛᱮ ᱱᱚᱛᱮ ᱵᱟᱦᱨᱮ ᱥᱮᱫ ᱜᱮ ᱦᱮᱡ ᱦᱩᱭ ᱠᱟᱱᱟ, ᱱᱚᱜᱼᱚᱭ ᱫᱟᱨᱮ ᱩᱢᱩᱞ ᱨᱮ᱾ ᱱᱚᱣᱟ ᱫᱟᱨᱮ ᱵᱩᱴᱟᱹ ᱠᱟᱱᱟ, ᱦᱮᱸᱥᱟᱜ ᱟᱨ ᱵᱟᱲᱮ ᱥᱮ ᱪᱮᱫ ᱠᱟᱱᱟ, ᱱᱚᱣᱟ ᱠᱚᱢᱮᱱᱴ ᱨᱮ ᱟᱯᱮ ᱞᱟᱹᱭ ᱯᱮ ᱱᱚᱣᱟ ᱪᱮᱫ ᱫᱟᱨᱮ ᱠᱟᱱᱟ᱾ ᱚᱱᱟ ᱞᱟᱛᱟᱨ ᱨᱮᱜᱮᱞᱤᱧ ᱫᱩᱲᱩᱵ ᱠᱟᱱᱟ, ᱪᱟᱵᱩᱛᱨᱟ ᱦᱮᱱᱟᱜᱼᱟ᱾ ᱪᱟᱵᱩᱛᱨᱟ ᱨᱮᱜᱮ᱾ ᱱᱚᱣᱟ ᱪᱟᱵᱩᱛᱨᱟ ᱠᱟᱱᱟ᱾ ᱟᱨ ᱱᱚᱣᱟ ᱫᱚ ᱟᱹᱞᱤᱧᱟᱜ ᱜᱟᱹᱰᱤ ᱠᱟᱱᱟ᱾ ᱟᱫᱚ ᱦᱮᱡ ᱧᱟᱯᱟᱢ ᱠᱟᱱᱟᱞᱤᱧ, ᱟᱫᱚ ᱞᱤᱧ ᱢᱮᱱᱫᱟ ᱪᱮᱫ ᱞᱟᱝ ᱪᱤᱠᱟᱹᱭᱟ? ᱟᱫᱚ ᱢᱮᱱᱫᱟ ᱵᱞᱚᱜ ᱪᱮᱱᱮᱞ ᱞᱟᱝ ᱢᱤᱫᱴᱮᱱ ᱞᱟᱝ ᱵᱮᱱᱟᱣ ᱠᱟᱫᱟ, ᱚᱱᱟ ᱨᱮᱜᱮ ᱵᱷᱤᱰᱤᱭᱳ ᱞᱟᱝ ᱰᱟᱞᱟᱣᱟ᱾ ᱟᱨ ᱱᱚᱣᱟ ᱵᱷᱤᱰᱤᱭᱳ ᱰᱤᱥᱠᱨᱤᱯᱥᱚᱱ ᱨᱮ ᱢᱤᱫᱴᱮᱡ ᱟᱨᱦᱚᱸ ᱪᱮᱱᱮᱞ ᱢᱮᱱᱟᱜᱼᱟ, ᱚᱱᱟ ᱪᱮᱱᱮᱞ ᱨᱮᱱᱟᱜ ᱞᱤᱝᱠ ᱦᱟᱸᱜ ᱞᱤᱧ ᱰᱟᱞᱟᱣᱟ᱾ ᱟᱨ ᱚᱱᱟ ᱪᱮᱱᱮᱞ ᱨᱮᱱᱟᱜ ᱧᱩᱛᱩᱢ ᱫᱚ ᱪᱮᱫ ᱠᱟᱱᱟ? ᱟᱨᱭᱟᱱ ᱥᱚᱨᱮᱱ᱾ ᱟᱨᱭᱟᱱ ᱥᱚᱨᱮᱱ᱾ ᱟᱨ ᱱᱚᱣᱟ ᱟᱨᱭᱟᱱ ᱥᱚᱨᱮᱱ ᱰᱤᱥᱠᱨᱤᱯᱥᱚᱱ ᱨᱮ ᱞᱤᱝᱠ ᱦᱟᱸᱜ ᱞᱤᱧ ᱮᱢᱟᱣᱟᱜᱼᱟ, ᱚᱱᱟ ᱪᱮᱱᱮᱞ ᱦᱚᱸ ᱟᱹᱞᱤᱧ ᱯᱷᱚᱞᱳᱭ ᱛᱟᱹᱞᱤᱧ ᱯᱮ, ᱡᱮᱢᱚᱱ ᱟᱹᱞᱤᱧᱟᱜ ᱢᱚᱱᱳᱵᱚᱞ ᱵᱟᱲᱦᱟᱜ ᱟᱨ ᱟᱹᱞᱤᱧ ᱤᱭᱩᱴᱩᱵᱽ ᱨᱮ ᱠᱟᱹᱢᱤ ᱥᱟᱱᱟᱭᱮᱫ ᱞᱤᱧᱟ ᱟᱨ ᱟᱭᱢᱟ ᱞᱮᱠᱟᱱ ᱡᱤᱱᱤᱥ ᱟᱯᱮ ᱠᱚ ᱛᱟᱞᱟ ᱞᱤᱧ ᱩᱫᱩᱜ ᱥᱚᱫᱚᱨᱟ᱾ ᱟᱯᱮ ᱥᱟᱯᱳᱨᱴ ᱞᱤᱧ ᱯᱮ ᱟᱨ ᱯᱷᱩᱞᱤ ᱯᱷᱳᱠᱟᱥ ᱛᱮ ᱟᱹᱞᱤᱧ ᱵᱷᱤᱰᱤᱭᱳ ᱵᱮᱱᱟᱣ ᱞᱤᱧ ᱢᱮᱱᱟ᱾ ᱟᱹᱰᱤ ᱟᱭᱢᱟ ᱜᱟᱱ ᱟᱥ ᱟᱨ ᱥᱚᱸᱜᱮ ᱛᱮ ᱥᱟᱱᱟᱢ ᱦᱚᱲᱟᱜ ᱠᱩᱠᱢᱩ ᱛᱟᱦᱮᱱᱚᱜ ᱠᱟᱱᱟ, ᱚᱱᱟ ᱤᱭᱟᱹᱛᱮ ᱟᱯᱮ ᱠᱚ ᱛᱟᱞᱟᱨᱮ ᱵᱷᱤᱰᱤᱭᱳ ᱵᱮᱱᱟᱣ ᱥᱟᱱᱟᱭᱮᱫ ᱞᱤᱧᱟ᱾ ᱢᱟ ᱮᱱᱠᱷᱟᱱ ᱟᱯᱮ ᱛᱤᱱᱟᱹᱜ ᱯᱮ ᱥᱟᱯᱳᱨᱴ ᱞᱤᱧᱟ, ᱠᱚᱢᱮᱱᱴ ᱢᱟᱫᱽᱫᱷᱚᱢ ᱛᱮ ᱟᱯᱮ ᱞᱟᱹᱭ ᱟᱹᱞᱤᱧ ᱯᱮ᱾ ᱢᱩᱪᱟᱹᱫ ᱡᱚᱦᱟᱨ, ᱟᱨ ᱫᱚᱦᱲᱟ ᱛᱮᱧ ᱨᱚᱲᱟ᱾ ᱢᱟ ᱵᱟᱹᱧ ᱨᱚᱲᱟ, ᱱᱚᱰᱮ ᱜᱮᱞᱟᱝ ᱢᱩᱪᱟᱹᱫ ᱫᱟ᱾ ᱟᱢ ᱵᱷᱤᱭᱩᱣᱟᱨ ᱟᱢ ᱪᱮᱫ ᱮᱢ ᱞᱟᱹᱭ ᱠᱚᱣᱟ, ᱪᱮᱫ ᱥᱟᱸᱫᱮᱥ ᱮᱢ ᱮᱢᱟ ᱠᱚ ᱛᱟᱞᱟᱝᱟ? ᱥᱟᱸᱫᱮᱥ ᱫᱚ ᱤᱧ ᱫᱚ ᱱᱤᱭᱟᱹ ᱜᱮ, ᱵᱚᱞᱮ ᱟᱹᱞᱤᱧ ᱵᱮᱥ ᱵᱟᱹᱲᱤᱡ ᱪᱮᱫ ᱞᱮᱠᱟ ᱞᱤᱧ ᱱᱚᱣᱟ ᱞᱤᱧ ᱨᱚᱲ ᱠᱟᱫᱟ, ᱚᱱᱟ ᱵᱚᱞᱮ ᱥᱟᱹᱦᱤ ᱜᱟᱹᱞᱛᱤ ᱢᱟᱯ ᱠᱟᱛᱟ ᱞᱤᱧ ᱯᱮ᱾ ᱟᱨ ᱱᱚᱝᱠᱟ ᱜᱮ ᱵᱷᱤᱰᱤᱭᱳ ᱵᱮᱱᱟᱣ ᱛᱮᱜᱮ ᱞᱤᱧ ᱛᱟᱦᱮᱱᱟ, ᱟᱯᱮ ᱠᱚ ᱛᱟᱞᱟᱨᱮ ᱰᱟᱞᱟᱣ ᱛᱮᱜᱮ ᱞᱤᱧ ᱛᱟᱦᱮᱱᱟ᱾ ᱟᱨ ᱧᱮᱞ ᱛᱟᱵᱚᱱ ᱯᱮ᱾